ᱱᱤᱞᱢᱩᱱᱤ ᱦᱮᱢᱵᱨᱚᱢ ᱟᱨ ᱥᱟᱶᱛᱮᱱ ᱠᱚᱣᱟᱜ ᱯᱚᱨᱚᱵᱽ ᱥᱮᱨᱮᱧ ᱯᱮ ᱟᱸᱡᱚᱢ ᱠᱮᱫ ᱛᱟᱵᱚᱱᱟ᱾ ᱥᱮᱨᱮᱧ ᱨᱮᱫᱚ ᱠᱤᱱ ᱛᱟᱦᱮᱸ ᱞᱮᱱᱟ ᱱᱤᱞᱢᱩᱱᱤ ᱦᱮᱢᱵᱨᱚᱢ ᱟᱨ ᱵᱟᱥᱚᱱᱛᱤ ᱢᱩᱨᱢᱩ᱾ ᱟᱠᱟᱥᱵᱟᱱᱤ ᱠᱳᱞᱠᱟᱛᱟ, ᱠᱷᱚᱵᱚᱨ ᱯᱟᱲᱦᱟᱣᱮᱫ ᱟᱹᱧ ᱥᱩᱠᱞᱟᱞ ᱦᱟᱸᱥᱫᱟ᱾ ᱫᱤᱥᱚᱢ ᱜᱚᱢᱠᱮ ᱢᱟᱱᱚᱛᱟᱱ ᱨᱟᱢᱱᱟᱛᱷ ᱠᱳᱵᱤᱱᱫᱚ ᱵᱟᱨᱢᱟᱨᱤ ᱥᱤᱝᱵᱷᱩᱢ ᱯᱚᱱᱚᱛ ᱥᱟᱸᱜᱷᱟᱨ ᱫᱤᱥᱟᱹ ᱛᱮᱦᱮᱧ ᱜᱮᱝᱴᱚᱠ ᱛᱮᱭ ᱥᱮᱴᱮᱨ ᱟᱠᱟᱱᱟ᱾ ᱞᱤᱵᱤᱝ ᱨᱮ ᱢᱤᱞᱤᱴᱟᱨᱤ ᱯᱷᱟᱹᱫᱟᱜ ᱦᱮᱞᱤᱯᱮᱰ ᱨᱮ ᱯᱚᱱᱚᱛ ᱜᱚᱢᱠᱮ ᱢᱟᱱᱚᱛᱟᱱ ᱜᱚᱝᱜᱟ ᱯᱨᱚᱥᱟᱫᱽ, ᱢᱩᱠᱷᱭᱚᱢᱚᱱᱛᱨᱤ ᱢᱟᱱᱚᱛᱟᱱ ᱯᱨᱮᱢ ᱥᱤᱝ ᱛᱟᱢᱟᱝ ᱟᱨ ᱯᱚᱱᱚᱛ ᱵᱤᱫᱷᱟᱱ ᱥᱚᱵᱷᱟ ᱨᱤᱱᱤᱡ ᱚᱫᱽᱫᱷᱚᱠᱠᱷᱚ ᱮᱞ ᱵᱤ ᱫᱟᱥ ᱛᱟᱠᱚ ᱫᱚ ᱩᱱᱤ ᱠᱚ ᱥᱟᱹᱜᱩᱱ ᱫᱟᱨᱟᱢ ᱟᱠᱟᱫᱮᱭᱟ᱾ ᱦᱮᱞᱤᱯᱮᱰ ᱨᱮ ᱢᱤᱞᱤᱴᱟᱨᱤ ᱯᱷᱟᱹᱫ ᱨᱤᱱ 17 ᱱᱚᱢᱵᱚᱨ ᱢᱟᱣᱩᱱᱴᱮᱱ ᱰᱤᱵᱷᱤᱥᱚᱱ ᱯᱟᱦᱴᱟ ᱠᱷᱚᱱ ᱢᱟᱱᱚᱛᱟᱱ ᱫᱤᱥᱚᱢ ᱜᱚᱢᱠᱮ ᱫᱚ ᱜᱟᱨᱰ ᱚᱯᱷ ᱚᱱᱟᱨ ᱠᱚ ᱥᱚᱫᱚᱨ ᱟᱠᱟᱫᱮᱭᱟ᱾ ᱢᱟᱱᱚᱛᱟᱱ ᱠᱳᱵᱤᱱᱫ ᱫᱚ ᱜᱟᱯᱟ ᱥᱤᱠᱤᱢ ᱡᱮᱜᱮᱛ ᱵᱤᱨᱫᱟᱹᱜᱟᱲ ᱨᱮᱱᱟᱜ ᱥᱚᱢᱟᱵᱚᱨᱛᱚᱱ ᱵᱟᱵᱚᱫ ᱛᱮ ᱥᱟᱯᱲᱟᱣ ᱟᱠᱟᱱ ᱟᱠᱷᱲᱟ ᱨᱮ ᱥᱮᱞᱮᱫᱚᱜᱼᱟ ᱢᱮᱱᱛᱮ ᱵᱟᱲᱟᱭ ᱟᱠᱟᱱᱟ᱾ ᱢᱟᱨᱟᱝ ᱢᱚᱱᱛᱨᱤ ᱢᱟᱱᱚᱛᱟᱱ ᱱᱚᱨᱮᱱᱫᱨᱚ ᱢᱳᱫᱤ ᱫᱚ ᱯᱮ ᱢᱟᱦᱟ ᱨᱤ ᱛᱷᱟᱭᱞᱮᱱᱰ ᱫᱤᱥᱚᱢ ᱥᱟᱸᱜᱷᱟᱨ ᱛᱮᱦᱮᱧ ᱛᱤᱠᱤᱱ ᱚᱠᱛᱮ ᱵᱮᱝᱠᱚᱠ ᱛᱮᱭ ᱥᱮᱴᱮᱨ ᱟᱠᱟᱱᱟ᱾ ᱛᱮᱦᱮᱧ ᱥᱤᱸᱜᱟᱹᱲ ᱚᱠᱛᱮ ᱵᱮᱝᱠᱚᱠ ᱨᱮᱱᱟᱜ ᱱᱮᱥᱚᱱᱟᱞ ᱤᱱᱰᱳᱨ ᱥᱴᱮᱰᱤᱭᱟᱢ ᱨᱮ ᱥᱟᱯᱲᱟᱣ ᱟᱠᱟᱱ ᱢᱤᱫ ᱡᱚᱢᱮᱞᱟᱭ ᱨᱮ ᱩᱱᱤ ᱫᱚ ᱚᱸᱰᱮ ᱜᱤᱨᱟᱹᱵᱟᱥ ᱠᱟᱛᱮ ᱢᱮᱱᱟᱜ ᱠᱚ ᱵᱷᱟᱨᱚᱛᱤᱭᱚ ᱠᱚ ᱥᱟᱢᱟᱝ ᱨᱮ ᱞᱮᱠᱪᱟᱨᱟ᱾ ᱚᱱᱟ ᱥᱴᱮᱰᱤᱭᱟᱢ ᱨᱮᱱᱟᱜ ᱡᱷᱚᱛᱚᱢ ᱢᱟᱹᱪᱤ ᱜᱮ ᱱᱮ ᱢᱩᱫᱽ ᱨᱮᱜᱮ ᱯᱮᱨᱮᱡ ᱟᱠᱟᱱᱟ᱾ ᱚᱱᱟ ᱥᱟᱯᱲᱟᱣ ᱟᱠᱷᱲᱟ ᱨᱮᱜᱮ ᱢᱟᱱᱚᱛᱟᱱ ᱢᱟᱨᱟᱝ ᱢᱚᱱᱛᱨᱤ ᱫᱚ ᱥᱨᱤ ᱜᱩᱨᱩ ᱱᱟᱱᱚᱠ ᱫᱮᱵᱽ ᱡᱤᱭᱟᱜ 550 ᱟᱱᱟᱜ ᱡᱟᱱᱟᱢ ᱵᱟᱹᱪᱷᱨᱤ ᱞᱟᱥᱟᱲᱦᱮᱫ ᱛᱮ ᱢᱤᱫᱴᱟᱝ ᱩᱱᱩᱭᱦᱟᱹᱨ ᱠᱟᱹᱣᱰᱤ ᱨᱮᱱᱟᱜ ᱦᱚᱸᱭ ᱩᱰᱟᱹᱣ ᱥᱟᱹᱜᱩᱱᱟ᱾ ᱚᱱᱟ ᱵᱮᱜᱚᱨ ᱦᱚᱸ ᱩᱱᱤ ᱫᱚ ᱫᱷᱩᱯᱚᱫᱤ ᱛᱟᱢᱤᱞ ᱥᱟᱶᱦᱮᱫ ᱛᱤᱨᱩᱠᱠᱩᱨᱟᱞ ᱯᱚᱛᱚᱵ ᱨᱮᱱᱟᱜ ᱛᱷᱟᱭ ᱯᱟᱹᱨᱥᱤ ᱛᱮ ᱛᱚᱨᱡᱚᱢᱟ ᱥᱟᱶᱦᱮᱫ ᱦᱚᱸᱭ ᱩᱪᱷᱟᱹᱱ ᱥᱚᱫᱚᱨᱟ᱾ ᱢᱟᱱᱚᱛᱟᱱ ᱢᱟᱨᱟᱝ ᱢᱚᱱᱛᱨᱤ ᱫᱚ ᱜᱟᱯᱟ 16 ᱟᱱᱟᱜ ᱵᱷᱟᱨᱚᱛ ᱟᱥᱤᱭᱟᱱ ᱞᱟᱯᱷᱟᱝ ᱛᱷᱚᱠ ᱨᱮᱱᱟᱜ ᱫᱩᱯᱲᱩᱵ ᱨᱮ ᱡᱩᱢᱤᱫ ᱛᱮ ᱥᱚᱵᱷᱟᱯᱚᱛᱤ ᱢᱚᱱᱰᱚᱞᱤᱭᱟᱜ ᱢᱟᱹᱪᱤ ᱨᱮᱦᱚᱸᱭ ᱫᱩᱲᱩᱵᱼᱟ᱾ ᱜᱟᱯᱟ ᱜᱮ ᱩᱱᱤ ᱫᱚ ᱟᱫᱤᱛᱛᱚ ᱵᱤᱨᱞᱟ ᱜᱳᱥᱴᱤᱭᱟᱜ ᱥᱚᱱᱮᱜᱚᱲ ᱦᱟᱥᱮᱞᱟᱝ ᱢᱟᱱᱟᱣ ᱟᱠᱷᱲᱟ ᱨᱮᱦᱚᱸᱭ ᱥᱮᱞᱮᱫᱚᱜᱼᱟ᱾ ᱢᱟᱱᱚᱛᱟᱱ ᱢᱟᱨᱟᱝ ᱢᱚᱱᱛᱨᱤ ᱫᱚ ᱡᱩᱫᱟᱹᱛᱮ ᱛᱷᱟᱭᱞᱮᱱᱰ, ᱤᱱᱫᱳᱱᱮᱥᱤᱭᱟ ᱟᱨ ᱢᱟᱭᱟᱱᱢᱟᱨ ᱫᱤᱥᱚᱢ ᱨᱤᱱ ᱥᱤᱨᱟᱹ ᱞᱤᱰᱟᱨ ᱠᱚ ᱥᱟᱞᱟᱜ ᱦᱚᱸ ᱵᱟᱨ ᱯᱟᱦᱴᱟ ᱨᱮ ᱫᱩᱯᱲᱩᱵ ᱨᱮᱭ ᱥᱮᱞᱮᱫᱚᱜᱼᱟ᱾ ᱫᱟᱨᱟᱭ ᱠᱟᱱ ᱚᱛᱮ ᱢᱟᱦᱟ ᱢᱮᱱᱮᱠ ᱥᱳᱢᱵᱟᱨ ᱦᱤᱞᱚᱜ ᱩᱱᱤ ᱫᱚ 14 ᱟᱱᱟᱜ ᱯᱩᱨᱩᱵ ᱮᱥᱤᱭᱟ ᱞᱟᱯᱷᱟᱝ ᱛᱷᱚᱠ ᱨᱮᱱᱟᱜ ᱫᱩᱯᱲᱩᱵ ᱨᱮᱦᱚᱸᱭ ᱥᱮᱞᱮᱫᱚᱜᱼᱟ᱾ ᱤᱱᱟᱹ ᱵᱮᱜᱚᱨ ᱦᱚᱸ ᱩᱱᱤ ᱫᱚ ᱮᱱᱦᱤᱞᱚᱜ ᱜᱮ ᱛᱮᱥᱟᱨ RCEP ᱨᱮᱱᱟᱜ ᱞᱟᱯᱷᱟᱝ ᱛᱷᱚᱠ ᱫᱩᱯᱲᱩᱵ ᱨᱮᱦᱚᱸᱭ ᱥᱮᱞᱮᱫᱚᱜᱼᱟ ᱢᱮᱱᱛᱮ ᱵᱟᱰᱟᱭ ᱟᱠᱟᱱᱟ᱾ ᱞᱚᱞᱚ ᱦᱟᱛᱟᱝᱤᱭᱟᱹ ᱠᱚᱣᱟᱜ ᱡᱟᱨᱯᱟᱛᱮ ᱢᱩᱨᱥᱤᱫᱟᱵᱟᱫᱽ ᱡᱤᱞᱟᱹ ᱨᱤᱱ ᱢᱚᱬᱮ ᱦᱚᱲ ᱠᱷᱟᱹᱴᱟᱹᱞᱤ ᱜᱚᱡ ᱜᱷᱚᱴᱚᱱ ᱛᱟᱭᱚᱢ ᱯᱚᱪᱷᱤᱢ ᱵᱟᱝᱞᱟ ᱯᱚᱱᱚᱛ ᱥᱚᱨᱠᱟᱨ ᱫᱚ ᱠᱟᱥᱢᱤᱨ ᱨᱮ ᱠᱟᱹᱢᱤ ᱡᱚᱝ ᱠᱚ ᱪᱟᱞᱟᱣ ᱟᱠᱟᱱ ᱯᱚᱱᱚᱛ ᱨᱤᱱ ᱥᱟᱱᱟᱢ ᱠᱷᱟᱹᱴᱟᱹᱞᱤ ᱠᱚ ᱟᱯᱟᱱ ᱟᱹᱯᱤᱱ ᱚᱲᱟᱜ ᱛᱮᱠᱚ ᱟᱹᱜᱩ ᱨᱩᱣᱟᱹᱲᱮᱫ ᱠᱚᱣᱟ᱾ ᱠᱟᱥᱢᱤᱨ ᱨᱮ ᱫᱩᱜ ᱫᱟᱨᱟᱢ ᱨᱮᱱᱟᱜ ᱚᱵᱷᱟᱵᱽ ᱢᱮᱱᱟᱜ ᱠᱷᱟᱹᱛᱤᱨ ᱜᱮ ᱩᱱᱠᱩ ᱫᱚ ᱨᱩᱣᱟᱹᱲ ᱟᱹᱜᱩ ᱦᱩᱭᱩᱜ ᱠᱟᱱᱟ ᱢᱮᱱᱛᱮ ᱥᱟᱥᱚᱱ ᱛᱟᱹᱨᱤ ᱯᱟᱦᱴᱟ ᱠᱷᱚᱱ ᱞᱟᱹᱭ ᱟᱠᱟᱱᱟ᱾ ᱚᱸᱰᱮ ᱠᱷᱚᱱ ᱞᱮᱠᱷᱟ ᱜᱩᱴ 131 ᱦᱚᱲ ᱠᱷᱟᱹᱴᱟᱹᱞᱤ ᱠᱚ ᱯᱚᱱᱚᱛ ᱥᱚᱨᱠᱟᱨᱟᱜ ᱠᱩᱨᱩᱢᱩᱴᱩ ᱛᱮ ᱨᱩᱣᱟᱹᱲ ᱟᱹᱜᱩ ᱦᱩᱭᱩᱜ ᱠᱟᱱᱟ ᱢᱮᱱᱛᱮ ᱢᱩᱠᱷᱭᱚᱢᱚᱱᱛᱨᱤ ᱢᱟᱱᱚᱛᱤᱭᱟᱹ ᱢᱚᱢᱚᱛᱟ ᱵᱮᱱᱟᱨᱡᱤ ᱞᱟᱹᱭ ᱟᱠᱟᱫᱼᱟ᱾ ᱩᱱᱠᱩ ᱫᱚ ᱢᱩᱨᱥᱤᱫᱟᱵᱟᱫᱽ, ᱵᱟᱱᱟᱨ ᱫᱤᱱᱟᱡᱽᱯᱩᱨ ᱟᱨ ᱢᱟᱞᱫᱟ ᱡᱤᱞᱟᱹ ᱨᱤᱱ ᱠᱟᱱᱟ ᱠᱚ᱾ ᱠᱮᱱᱫᱨᱤᱭᱚ ᱟᱫᱷᱟ ᱢᱤᱞᱤᱴᱟᱨᱤ ᱯᱷᱟᱹᱫ ᱠᱚᱣᱟᱜ ᱛᱩᱱᱠᱷᱤ ᱛᱟᱞᱟᱛᱮ ᱩᱱᱠᱩ ᱠᱷᱟᱹᱴᱟᱹᱞᱤ ᱠᱚᱫᱚ ᱡᱚᱢᱢᱩ ᱠᱷᱚᱱ ᱠᱚ ᱨᱩᱣᱟᱹᱲ ᱠᱟᱱᱟ᱾ ᱩᱱᱠᱩ ᱢᱩᱫᱽᱨᱮ ᱟᱭᱢᱟ ᱠᱚᱜᱮ ᱱᱮ ᱢᱩᱫᱽ ᱨᱮᱜᱮ ᱡᱚᱢᱢᱩ ᱠᱷᱚᱱ ᱨᱮᱞ ᱜᱟᱹᱰᱤ ᱨᱮᱦᱚᱸ ᱠᱚ ᱫᱮᱡ ᱟᱠᱟᱱᱟ᱾ ᱯᱚᱪᱷᱤᱢ ᱵᱟᱝᱞᱟ ᱯᱚᱱᱚᱛ ᱥᱚᱨᱠᱟᱨ ᱯᱟᱦᱴᱟ ᱠᱷᱚᱱ ᱵᱟᱨ ᱦᱚᱲ ᱫᱩᱜ ᱫᱟᱨᱟᱢ ᱚᱯᱷᱤᱥᱟᱨ ᱡᱚᱢᱢᱩ ᱠᱟᱥᱢᱤᱨ ᱨᱮ ᱵᱷᱮᱡᱟ ᱦᱩᱭ ᱟᱠᱟᱱᱟ᱾ ᱱᱚᱛᱮ ᱥᱟᱜᱚᱨ ᱫᱤᱜᱷᱤ ᱨᱮᱱᱟᱜ ᱵᱟᱦᱟᱞᱱᱚᱜᱚᱨ, ᱵᱟᱢᱵᱚᱱᱤ ᱜᱨᱟᱢ ᱟᱨ ᱥᱮᱠᱯᱟᱲᱟ ᱨᱤᱱ ᱢᱟᱱᱣᱟ ᱠᱚᱠᱚ ᱫᱟᱹᱵᱤ ᱟᱠᱟᱫᱼᱟ ᱡᱮ ᱯᱚᱱᱚᱛ ᱥᱚᱨᱠᱟᱨ ᱯᱟᱦᱴᱟ ᱠᱷᱚᱱ ᱛᱤᱱᱟᱹᱜ ᱠᱷᱟᱹᱴᱟᱹᱞᱤ ᱢᱮᱱᱟᱜ ᱠᱚᱣᱟ ᱢᱮᱱᱛᱮ ᱡᱟᱦᱟᱸ ᱞᱟᱹᱭᱚᱜ ᱠᱟᱱᱟ, ᱚᱱᱟ ᱠᱷᱚᱱ ᱟᱹᱰᱤ ᱰᱷᱮᱨ ᱦᱚᱲ ᱠᱷᱟᱹᱴᱟᱹᱞᱤ ᱠᱚ ᱚᱸᱰᱮ ᱠᱟᱹᱢᱤ ᱡᱚᱝ ᱠᱚ ᱪᱟᱞᱟᱣ ᱟᱠᱟᱱᱟ᱾ ᱢᱩᱨᱥᱤᱫᱟᱵᱟᱫᱽ ᱡᱤᱞᱟᱹ ᱥᱟᱥᱚᱱ ᱛᱟᱹᱨᱤ ᱴᱷᱮᱱ ᱚᱱᱟ ᱵᱟᱵᱚᱛ ᱛᱮ ᱵᱩᱴᱟᱹ ᱴᱷᱤᱠᱟᱹ ᱥᱟᱺᱦᱤᱡ ᱰᱚᱜᱚᱨ ᱫᱚ ᱵᱟᱹᱱᱩᱜᱼᱟ ᱢᱮᱱᱛᱮ ᱦᱚᱸ ᱩᱱᱠᱩ ᱫᱚᱠᱚ ᱫᱟᱹᱵᱤ ᱛᱚᱨᱟ ᱟᱠᱟᱫᱼᱟ᱾ ᱪᱷᱚᱴ ᱯᱩᱡᱟᱹ ᱞᱟᱹᱜᱤᱫ ᱛᱮ ᱯᱚᱥᱪᱤᱢ ᱵᱚᱝᱜᱚ ᱢᱚᱫᱽᱫᱷᱚ ᱥᱤᱠᱠᱷᱟ ᱯᱚᱨᱥᱚᱫ ᱫᱚ ᱫᱟᱨᱟᱭ ᱠᱟᱱ ᱚᱛᱮ ᱢᱟᱦᱟ ᱢᱮᱱᱮᱠ ᱥᱳᱢᱵᱟᱨ ᱦᱤᱞᱚᱜ ᱥᱠᱩᱞ ᱠᱚᱨᱮ ᱵᱟᱹᱲᱛᱤ ᱪᱷᱩᱴᱤ ᱨᱮᱱᱟᱜ ᱠᱚ ᱪᱷᱟᱹᱴᱭᱟᱹᱨ ᱟᱠᱟᱫᱼᱟ᱾ ᱯᱚᱨᱥᱚᱫ ᱥᱚᱵᱷᱟᱯᱚᱛᱤ ᱫᱚ ᱚᱱᱟ ᱪᱷᱩᱴᱤ ᱵᱟᱵᱚᱛ ᱛᱮ ᱡᱷᱚᱛᱚᱢ ᱥᱠᱩᱞ ᱠᱚᱨᱮ ᱚᱨᱰᱟᱨ ᱠᱚ ᱵᱷᱮᱡᱟ ᱟᱠᱟᱫᱼᱟ ᱢᱮᱱᱛᱮ ᱞᱟᱹᱭ ᱟᱠᱟᱫᱼᱟ᱾ ᱵᱤᱨᱵᱷᱩᱢ ᱡᱤᱞᱟᱹ ᱨᱮᱱᱟᱜ ᱯᱨᱟᱭᱢᱟᱨᱤ ᱥᱠᱩᱞ ᱠᱚᱨᱮ ᱢᱟᱪᱮᱛ ᱢᱟᱪᱮᱛᱟᱹᱱᱤ ᱠᱚ ᱠᱞᱟᱥᱨᱩᱢ ᱵᱷᱤᱛᱨᱤ ᱨᱮ ᱢᱳᱵᱟᱭᱤᱞ ᱟᱞᱚ ᱠᱚ ᱵᱮᱵᱷᱟᱨ ᱢᱟ ᱢᱮᱱᱛᱮ ᱦᱩᱠᱩᱢ ᱟᱠᱟᱱᱟ᱾ ᱥᱮᱪᱮᱫ ᱨᱮᱱᱟᱜ ᱜᱩᱱ ᱵᱟᱲᱦᱟᱣ, ᱥᱠᱩᱞ ᱨᱮᱱᱟᱜ ᱥᱟᱪᱟᱨᱦᱮ ᱢᱮᱱᱮᱠ ᱯᱚᱨᱤᱵᱮᱥ ᱵᱟᱹᱡᱟᱹᱭ ᱫᱚᱦᱚ, ᱫᱟᱨᱮ ᱱᱟᱹᱲᱤ ᱨᱚᱦᱚᱭ ᱟᱨ ᱡᱚᱜᱟᱣ ᱡᱚᱛᱚᱱ ᱥᱟᱶᱛᱮ ᱯᱞᱟᱥᱴᱤᱠ ᱵᱮᱵᱷᱟᱨ ᱵᱟᱵᱚᱛ ᱛᱮᱦᱚᱸ ᱢᱟᱪᱮᱛ ᱢᱟᱪᱮᱛᱟᱹᱱᱤ ᱠᱚ ᱞᱟᱹᱜᱤᱫ ᱛᱮ ᱡᱤᱞᱟᱹ ᱥᱮᱪᱮᱫ ᱢᱟᱰᱮᱨ ᱫᱚ ᱥᱤᱠᱠᱷᱟ ᱥᱚᱝᱥᱚᱫ ᱯᱟᱦᱴᱟ ᱠᱷᱚᱱ ᱦᱩᱠᱩᱢ ᱟᱠᱟᱱᱟ᱾ ᱢᱮᱫᱽᱱᱤᱯᱩᱨ ᱥᱮᱱᱴᱨᱟᱞ ᱡᱤᱦᱚᱞ ᱨᱮ ᱢᱮᱱᱟᱜ ᱠᱚ ᱠᱟᱹᱭᱫᱤ ᱠᱚ ᱠᱟᱹᱢᱤ ᱦᱚᱪᱚ ᱠᱚ ᱫᱤᱥᱟᱹ ᱡᱤᱦᱚᱞ ᱫᱚᱯᱛᱚᱨ ᱫᱚ ᱨᱟᱱ ᱢᱩᱨᱜᱟᱹᱱ ᱛᱮᱭᱟᱨ ᱨᱮᱱᱟᱜ ᱫᱟᱨᱮ ᱱᱟᱹᱲᱤ ᱠᱚ ᱨᱚᱦᱚᱭ ᱞᱟᱹᱜᱤᱫ ᱛᱮ ᱠᱚ ᱴᱷᱟᱲᱚ ᱜᱚᱴᱟ ᱟᱠᱟᱫᱼᱟ᱾ ᱯᱚᱱᱚᱛ ᱡᱤᱦᱚᱞ ᱫᱚᱯᱛᱚᱨ ᱨᱤᱱᱤᱡ ᱢᱚᱱᱛᱨᱤ ᱢᱟᱱᱚᱛᱟᱱ ᱩᱡᱡᱚᱞ ᱵᱤᱥᱣᱟᱥ ᱫᱚ ᱦᱚᱞᱟᱱᱚᱜ ᱚᱱᱟ ᱯᱟᱱᱛᱷᱟᱭ ᱧᱮᱞ ᱟᱹᱪᱩᱨ ᱟᱠᱟᱫᱼᱟ᱾ 30 ᱦᱚᱲ ᱠᱟᱹᱭᱫᱤ ᱠᱚ ᱚᱱᱟ ᱫᱟᱨᱮ ᱱᱟᱹᱲᱤ ᱨᱚᱦᱚᱭ ᱟᱨ ᱡᱚᱛᱚᱱ ᱡᱚᱜᱟᱣ ᱨᱮᱱᱟᱜ ᱠᱚ ᱴᱨᱮᱱᱤᱝ ᱟᱠᱟᱫ ᱠᱚᱣᱟ ᱢᱮᱱᱛᱮ ᱦᱚᱸ ᱢᱟᱱᱚᱛᱟᱱ ᱢᱚᱱᱛᱨᱤ ᱫᱚᱭ ᱞᱟᱹᱭ ᱟᱠᱟᱫᱼᱟ᱾ ᱚᱱᱟ ᱡᱤᱦᱚᱞ ᱨᱮᱱᱟᱜ 3 ᱮᱠᱚᱨ ᱢᱮᱱᱮᱠ 9 ᱵᱤᱜᱷᱟᱹ ᱦᱟᱥᱟ ᱨᱮ ᱚᱱᱟ ᱨᱟᱱ ᱢᱩᱨᱜᱟᱹᱱ ᱨᱮᱱᱟᱜ ᱫᱟᱨᱮ ᱱᱟᱹᱲᱤ ᱠᱚ ᱪᱟᱥ ᱦᱩᱭᱩᱜᱼᱟ᱾ ᱯᱩᱨᱩᱵ ᱢᱮᱫᱤᱱᱯᱩᱨ ᱡᱤᱞᱟᱹ ᱨᱮᱱᱟᱜ ᱠᱟᱸᱛᱷᱤ ᱨᱮ ᱦᱚᱞᱟᱱᱚᱜ ᱯᱟᱧᱡᱟᱵᱽ ᱱᱮᱥᱚᱱᱟᱞ ᱵᱮᱝᱠ ᱵᱷᱤᱛᱨᱤ ᱨᱮᱜᱮ ᱢᱤᱫ ᱦᱟᱲᱟᱢ ᱦᱚᱲ ᱴᱷᱮᱱ ᱠᱷᱚᱱ ᱴᱟᱠᱟ ᱨᱮᱡ ᱦᱟᱛᱟᱣ ᱜᱷᱚᱴᱚᱱ ᱨᱮ ᱦᱩᱞᱟᱹ ᱪᱟᱢᱠᱟᱣ ᱥᱤᱨᱡᱟᱹᱣ ᱟᱠᱟᱱᱟ᱾ ᱛᱤᱠᱤᱱ ᱚᱠᱛᱮ ᱚᱱᱟ ᱴᱟᱠᱟ ᱨᱮᱡ ᱦᱟᱛᱟᱣ ᱜᱷᱚᱴᱚᱱ ᱨᱮ ᱵᱮᱝᱠ ᱵᱷᱤᱛᱨᱤ ᱨᱮᱠᱚ ᱛᱟᱦᱮᱸ ᱠᱟᱱ ᱮᱴᱟᱜ ᱜᱨᱟᱦᱚᱠ ᱠᱚᱦᱚᱸ ᱟᱹᱰᱤ ᱛᱮᱫ ᱜᱮᱠᱚ ᱵᱚᱛᱚᱨ ᱟᱠᱟᱱᱟ᱾ ᱮᱞᱟᱠᱟ ᱨᱤᱱᱤᱡ ᱠᱚᱝᱜᱨᱮᱥ ᱞᱤᱰᱟᱨ ᱢᱟᱱᱚᱛᱟᱱ ᱜᱚᱝᱜᱟᱨᱟᱢ ᱢᱤᱥᱨᱚ ᱫᱚ 15,000 ᱴᱟᱠᱟ ᱚᱱᱟ ᱵᱮᱝᱠ ᱠᱷᱚᱱᱮ ᱨᱟᱠᱟᱵ ᱞᱮᱫᱼᱟ᱾ ᱵᱮᱝᱠ ᱵᱮᱜᱽ ᱜᱮᱫ ᱠᱟᱛᱮ 10,000 ᱴᱟᱠᱟ ᱦᱟᱛᱟᱣ ᱛᱟᱭᱚᱢ ᱩᱱᱤ ᱠᱮᱵᱽ ᱢᱟᱨ ᱫᱚᱭ ᱧᱤᱨ ᱯᱟᱨᱚᱢ ᱟᱠᱟᱱᱟ᱾ ᱟᱠᱟᱥᱵᱟᱱᱤ ᱠᱳᱞᱠᱟᱛᱟ ᱫᱚ ᱵᱟᱸᱠᱩᱲᱟ, ᱢᱟᱞᱫᱟ, ᱩᱛᱛᱚᱨ 24 ᱯᱚᱨᱜᱚᱱᱟ, ᱠᱟᱞᱤᱢᱯᱚᱝ, ᱟᱞᱤᱯᱩᱨ ᱫᱩᱣᱟᱨ, ᱡᱷᱟᱲᱜᱨᱟᱢ ᱟᱨ ᱯᱚᱪᱷᱤᱢ ᱵᱚᱨᱫᱷᱚᱢᱟᱱ ᱡᱤᱞᱟᱹ ᱠᱚ ᱞᱟᱹᱜᱤᱫ ᱛᱮ ᱟᱝᱥᱤᱠ ᱚᱠᱛᱚ ᱨᱤᱱ ᱠᱷᱚᱵᱚᱨᱤᱭᱟᱹ ᱠᱚᱠᱚ ᱵᱟᱦᱟᱞ ᱠᱚᱣᱟ᱾ ᱚᱱᱟ ᱵᱟᱵᱚᱛ ᱛᱮ ᱚᱲᱮ ᱚᱲᱯᱟᱛ ᱵᱟᱰᱟᱭ ᱞᱟᱹᱜᱤᱫ ᱟᱞᱮᱭᱟᱜ ᱣᱮᱵᱥᱟᱭᱤᱴ www.airkolkata.gov.in ᱟᱨ ᱵᱟᱝᱠᱷᱟᱱ ᱟᱞᱮᱭᱟᱜ ᱯᱷᱮᱥᱵᱩᱠ ᱯᱮᱡᱽ ᱟᱠᱟᱥᱵᱟᱱᱤ ᱥᱚᱝᱵᱟᱫ ᱠᱳᱞᱠᱟᱛᱟ ᱧᱮᱞ ᱯᱮ᱾ ᱟᱨᱫᱟᱥ ᱥᱟᱠᱟᱢ ᱥᱮᱴᱮᱨ ᱨᱮᱱᱟᱜ ᱢᱩᱪᱟᱹᱫ ᱢᱟᱦᱟ ᱫᱚ ᱪᱚᱦᱞᱟᱣ ᱠᱟᱛᱮ ᱫᱟᱨᱟᱭ ᱠᱟᱱ 8 ᱱᱚᱵᱷᱮᱢᱵᱚᱨ ᱠᱚᱨᱟᱣ ᱦᱩᱭ ᱟᱠᱟᱱᱟ᱾ ᱩᱰᱤᱥᱟ ᱯᱚᱱᱚᱛ ᱨᱮᱱᱟᱜ ᱵᱷᱩᱵᱚᱱᱮᱥᱣᱚᱨ ᱨᱮᱱᱟᱜ ᱠᱚᱞᱤᱝᱜᱚ ᱥᱴᱮᱰᱤᱭᱟᱢ ᱨᱮ ᱦᱚᱞᱟᱱᱚᱜ ᱦᱩᱭᱮᱱ ᱚᱞᱤᱢᱯᱤᱠ ᱠᱣᱟᱞᱤᱯᱷᱟᱭᱤᱝ ᱨᱟᱣᱩᱱᱰ ᱨᱮᱱᱟᱜ ᱯᱳᱭᱞᱳ ᱦᱚᱠᱤ ᱠᱷᱮᱞᱳᱰ ᱨᱮ ᱵᱷᱟᱨᱚᱛ ᱨᱮᱱ ᱠᱚᱲᱟ ᱦᱚᱯᱚᱱ ᱟᱨ ᱛᱤᱨᱞᱟᱹ ᱵᱟᱱᱟᱨ ᱫᱚᱞ ᱜᱮᱠᱚ ᱡᱤᱛᱠᱟᱹᱨ ᱟᱠᱟᱱᱟ᱾ ᱠᱚᱲᱟ ᱠᱚᱫᱚ ᱨᱟᱥᱤᱭᱟ ᱫᱤᱥᱚᱢ ᱵᱤᱨᱩᱫᱽ ᱨᱮ 4-2 ᱜᱳᱞ ᱛᱮᱠᱚ ᱡᱤᱛᱠᱟᱹᱨ ᱟᱠᱟᱱᱟ ᱟᱨ ᱛᱤᱨᱞᱟᱹ ᱠᱚᱫᱚ ᱢᱟᱨᱠᱤᱱ ᱡᱩᱠᱛᱚᱨᱟᱥᱴᱨᱚ ᱫᱤᱥᱚᱢ ᱵᱤᱨᱩᱫᱽ ᱨᱮ 5-1 ᱜᱳᱞ ᱛᱮᱠᱚ ᱡᱤᱛᱠᱟᱹᱨ ᱟᱠᱟᱱᱟ᱾ ᱛᱮᱦᱮᱧᱟᱜ ᱠᱷᱚᱵᱚᱨ ᱯᱟᱲᱦᱟᱣ ᱫᱚ ᱱᱚᱰᱮ ᱜᱮ ᱢᱩᱪᱟᱹᱫ ᱮᱱᱟ᱾ ᱟᱠᱷᱲᱟ ᱫᱚ ᱩᱪᱷᱟᱹᱱᱚᱜ ᱠᱟᱱᱟ ᱟᱠᱟᱥᱵᱟᱱᱤ ᱠᱳᱞᱠᱟᱛᱟ ᱨᱮᱭᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ᱾ ᱟᱵᱚ ᱥᱚᱢᱟᱡᱽ ᱨᱮ ᱪᱩᱴᱤ, ᱵᱤᱲᱤ, ᱛᱷᱟᱢᱟᱠᱩᱨ ᱵᱮᱵᱚᱦᱟᱨ ᱫᱚ ᱟᱹᱰᱤ ᱟᱸᱴ ᱜᱮ ᱢᱮᱱᱟᱜᱼᱟ᱾ ᱚᱞᱚᱜ ᱯᱟᱲᱦᱟᱣ ᱦᱚᱲ ᱦᱚᱸ ᱪᱩᱴᱤ ᱵᱤᱲᱤ ᱵᱟᱝ ᱨᱮᱦᱚᱸ ᱥᱤᱜᱟᱨᱮᱴ ᱫᱚᱠᱚ ᱵᱮᱵᱚᱦᱟᱨ ᱮᱫᱟ, ᱚᱠᱟ ᱫᱚ ᱦᱚᱲᱢᱚ ᱱᱤᱨᱩᱯᱚᱱ ᱞᱟᱹᱜᱤᱫ ᱵᱟᱝ ᱵᱮᱥᱟ᱾ ᱵᱟᱲᱟᱭ ᱜᱮᱭᱟᱵᱚᱱ, ᱮᱱ ᱨᱮᱦᱚᱸ ᱵᱚᱱ ᱵᱮᱵᱚᱦᱟᱨ ᱮᱫᱟ᱾ ᱱᱟᱦᱟᱜ ᱡᱩᱜᱽ ᱨᱮ ᱥᱮ ᱵᱚᱫᱚᱞᱚᱜ ᱥᱚᱢᱚᱭ ᱨᱮ ᱪᱩᱴᱤ, ᱵᱤᱲᱤ, ᱥᱤᱜᱟᱨᱮᱴ ᱨᱮᱭᱟᱜ ᱨᱩᱯ ᱦᱚᱸ ᱵᱚᱫᱚᱞᱚᱜ ᱠᱟᱱᱟ᱾ ᱱᱤᱭᱟᱹ ᱠᱚ ᱫᱤᱱ ᱤ-ᱥᱤᱜᱟᱨᱮᱴ ᱞᱮᱠᱟᱛᱮ ᱧᱮᱞᱚᱜᱚᱜ ᱠᱟᱱᱟ᱾ ᱤ-ᱥᱤᱜᱟᱨᱮᱴ ᱫᱚ ᱟᱨᱦᱚᱸ ᱵᱚᱛᱚᱨᱟᱱᱟᱜ ᱠᱟᱱᱟ᱾ ᱱᱚᱣᱟ ᱨᱮᱫᱚ ᱛᱟᱢᱟᱠᱩᱨ ᱵᱟᱝ ᱡᱳᱞ ᱠᱟᱛᱮ ᱯᱨᱤᱱᱴᱟᱨ ᱠᱚᱨᱮ ᱠᱟᱨᱴᱨᱤᱡᱽ ᱯᱮᱨᱮᱡ ᱞᱮᱠᱟ ᱞᱤᱠᱩᱭᱤᱰ ᱠᱚ ᱵᱮᱵᱚᱦᱟᱨ ᱮᱫᱟ᱾ ᱱᱚᱣᱟ ᱤ-ᱥᱤᱜᱟᱨᱮᱴ ᱫᱚ ᱥᱤᱜᱟᱨᱮᱴ ᱞᱮᱠᱟ ᱦᱚᱸ ᱵᱟᱝ ᱧᱮᱞᱚᱜᱼᱟ, ᱯᱮᱱ ᱞᱮᱠᱟ ᱥᱮ USB ᱰᱨᱟᱭᱤᱵᱷᱥ ᱞᱮᱠᱟ ᱦᱚᱸ ᱧᱮᱞᱚᱜᱼᱟ᱾ ᱟᱹᱰᱤ ᱵᱮᱴᱷᱤᱠ ᱠᱮᱢᱤᱠᱮᱞ ᱡᱮᱢᱚᱱ ᱱᱤᱠᱳᱴᱤᱱ, THC ᱥᱮ ᱮᱴᱟᱜ ᱠᱮᱢᱤᱠᱮᱞ ᱦᱚᱸ ᱯᱮᱨᱮᱡ ᱛᱟᱦᱮᱱ ᱠᱟᱱᱟ᱾ ᱱᱚᱣᱟ ᱠᱮᱢᱤᱠᱮᱞ ᱵᱷᱟᱯ ᱨᱩᱯ ᱨᱮ ᱥᱟᱦᱮᱫ ᱨᱮ ᱱᱚᱣᱟ ᱫᱚ ᱦᱚᱲᱢᱚ ᱞᱟᱹᱜᱤᱫ ᱵᱟᱝ ᱵᱷᱟᱜᱮᱭᱟ ᱥᱮ ᱵᱚᱛᱚᱨᱟᱱᱟᱜ ᱠᱟᱱᱟ᱾ ᱱᱚᱣᱟᱛᱮ ᱯᱷᱮᱯᱷᱲᱟ ᱥᱮ ᱞᱟᱝᱥ ᱨᱮᱭᱟᱜ ᱦᱚᱸ ᱨᱳᱜᱽ ᱟᱡᱟᱨ ᱧᱮᱞᱚᱜᱚᱜ ᱠᱟᱱᱟ ᱟᱨ ᱠᱮᱱᱥᱟᱨ ᱦᱚᱸ ᱦᱩᱭᱩᱜ ᱠᱟᱱᱟ᱾ ᱤᱱᱟᱹ ᱥᱟᱶᱛᱮ ᱦᱟᱨᱴ ᱟᱨ ᱥᱟᱦᱮᱫ ᱠᱚᱨᱮᱱᱟᱜ ᱨᱳᱜᱽ ᱦᱚᱸ ᱧᱮᱞᱚᱜᱚᱜ ᱠᱟᱱᱟ᱾ ᱢᱟᱱᱣᱟ ᱡᱤᱭᱚᱱ ᱨᱮ ᱤ-ᱥᱤᱜᱟᱨᱮᱴ ᱨᱮᱭᱟᱜ ᱱᱚᱝᱠᱟᱱ ᱵᱟᱹᱲᱤᱡ ᱚᱨᱥᱚᱝ ᱧᱮᱞ ᱠᱟᱛᱮ ᱱᱚᱣᱟ ᱨᱚᱠᱟᱣ ᱞᱟᱹᱜᱤᱫ ᱵᱷᱟᱨᱚᱛ ᱥᱚᱨᱠᱟᱨ ᱫᱚ The Prohibition of Electronic Cigarette Ordinance 2019 ᱮ ᱡᱟᱹᱨᱤ ᱟᱠᱟᱫᱟ, ᱚᱠᱟ ᱦᱚᱛᱮᱛᱮ ᱤ-ᱥᱤᱜᱟᱨᱮᱴ ᱵᱮᱱᱟᱣ, ᱟᱭᱟᱛ, ᱱᱤᱨᱭᱟᱛ, ᱴᱨᱟᱱᱥᱯᱳᱨᱴ, ᱟᱹᱠᱷᱨᱤᱧ, ᱦᱟᱹᱴᱤᱧ, ᱫᱚᱦᱚ ᱡᱟᱣᱨᱟ ᱟᱨ ᱯᱨᱚᱪᱟᱨ, ᱟᱨ ᱚᱱᱟ ᱨᱮᱭᱟᱜ ᱯᱟᱨᱴ ᱠᱚ, ᱡᱮᱢᱚᱱ ᱨᱤᱞᱤᱯ ᱠᱟᱨᱰ, ᱠᱟᱨᱴᱨᱤᱡᱽ ᱫᱚ ᱢᱟᱱᱟ ᱜᱮᱭᱟ᱾ ᱚᱱᱞᱟᱭᱤᱱ ᱟᱹᱠᱷᱨᱤᱧ ᱟᱨ ᱯᱨᱚᱪᱟᱨ ᱦᱚᱸ ᱢᱟᱱᱟ ᱜᱮᱭᱟ᱾ ᱟᱨ ᱱᱚᱝᱠᱟᱱ ᱠᱟᱹᱢᱤ ᱠᱚ ᱞᱟᱹᱜᱤᱫ ᱥᱟᱡᱟ ᱦᱚᱸ ᱦᱩᱭ ᱫᱟᱲᱮᱭᱟᱜᱼᱟ, ᱡᱩᱨᱢᱟᱱᱟ ᱥᱮ ᱡᱮᱦᱮᱞ ᱦᱚᱸ ᱦᱩᱭ ᱫᱟᱲᱮᱭᱟᱜᱼᱟ᱾ ᱚᱱᱟᱛᱮ ᱥᱚᱱᱛᱚᱨᱚᱜ ᱢᱟᱵᱚᱱ᱾ ᱤ-ᱥᱤᱜᱟᱨᱮᱴ ᱥᱮ ᱦᱩᱠᱠᱟ ᱟᱞᱚ ᱵᱚᱱ ᱵᱮᱵᱚᱦᱟᱨ ᱢᱟ᱾ ᱥᱟᱶᱛᱟ ᱥᱚᱢᱟᱡᱽ ᱨᱮᱭᱟᱜ ᱵᱷᱟᱹᱞᱟᱹᱭ ᱞᱟᱹᱜᱤᱫ ᱟᱵᱚ ᱛᱟᱞᱟᱨᱮ ᱱᱚᱣᱟ ᱠᱚ ᱡᱤᱱᱤᱥ ᱟᱞᱚ ᱵᱚᱱ ᱯᱟᱨᱪᱟᱣ ᱢᱟ᱾ ᱱᱤᱛᱚᱜ ᱟᱸᱡᱚᱢ ᱛᱟᱵᱚᱱ ᱯᱮ ᱞᱟᱜᱽᱲᱮ ᱥᱮᱨᱮᱧ᱾ ᱥᱮᱨᱮᱧ ᱮᱫᱟ ᱠᱚ ᱥᱚᱨᱱᱚᱢᱚᱭᱤ ᱴᱩᱰᱩ ᱟᱨ ᱥᱟᱶᱛᱮᱱ ᱠᱚ᱾ ᱥᱮᱨᱮᱧ ᱨᱮᱫᱚ ᱥᱚᱨᱱᱚᱢᱚᱭᱤ ᱴᱩᱰᱩ᱾ ᱵᱩᱨᱩ ᱡᱷᱟᱨᱱᱟ ᱠᱚᱫᱚ ᱰᱟᱹᱰᱤ ᱫᱟᱜ ᱫᱚ ᱯᱮᱭᱟ ᱧᱩᱭ ᱢᱮ, ᱫᱟᱜ ᱫᱚ ᱯᱮᱭᱟ ᱱᱟᱞᱚᱢ ᱵᱚᱰᱮᱭᱟ᱾ ᱥᱚᱨᱱᱚᱢᱚᱭᱤ ᱴᱩᱰᱩ ᱟᱨ ᱥᱟᱶᱛᱮᱱ ᱠᱚᱣᱟᱜ ᱞᱟᱜᱽᱲᱮ ᱥᱮᱨᱮᱧ ᱯᱮ ᱟᱸᱡᱚᱢ ᱠᱮᱫ ᱛᱟᱵᱚᱱᱟ᱾ ᱥᱮᱨᱮᱧ ᱨᱮᱫᱚᱭ ᱛᱟᱦᱮᱸ ᱞᱮᱱᱟ ᱥᱚᱨᱱᱚᱢᱚᱭᱤ ᱴᱩᱰᱩ᱾ ᱱᱤᱭᱟᱹ ᱛᱟᱭᱚᱢ ᱟᱸᱡᱚᱢ ᱛᱟᱵᱚᱱ ᱯᱮ ᱮᱞ.ᱳ. ᱥᱠᱨᱮᱯᱥᱨᱩᱰ ᱟᱨ ᱯᱤ.ᱳ. ᱵᱳᱰᱤᱝ ᱟᱜ ᱮᱱᱮᱢ᱾ ᱱᱚᱣᱟ ᱵᱟᱵᱚᱛ ᱛᱮ ᱛᱷᱩᱛᱤ ᱛᱷᱩᱛᱤᱭᱮᱫᱟᱭ ᱜᱮᱵᱨᱤᱭᱮᱞ ᱥᱚᱨᱮᱱ᱾ ᱯᱚᱞ ᱳᱞᱟᱯ ᱵᱳᱰᱤᱝ ᱫᱚ 1865 ᱥᱟᱞ ᱨᱮᱭᱟᱜ 2 ᱱᱚᱵᱷᱮᱢᱵᱚᱨ ᱱᱚᱨᱣᱮ ᱫᱤᱥᱚᱢ ᱨᱮᱭᱟᱜ ᱜᱟᱡᱟᱵᱤᱠ ᱧᱩᱛᱩᱢ ᱡᱟᱭᱜᱟ ᱨᱮ ᱢᱤᱫᱴᱮᱱ ᱦᱩᱰᱤᱧ ᱪᱟᱥᱟ ᱜᱷᱟᱨᱚᱸᱡᱽ ᱨᱮᱭ ᱡᱟᱱᱟᱢ ᱞᱮᱱᱟ᱾ ᱯᱤ.ᱳ. ᱵᱳᱰᱤᱝ ᱨᱮᱱ ᱟᱯᱟᱛᱟᱜ ᱧᱩᱛᱩᱢ ᱫᱚ ᱮᱰᱣᱟᱨᱰ ᱚᱞᱥᱮᱱ ᱵᱳᱰᱤᱝ ᱟᱨ ᱮᱸᱜᱟᱛᱟᱜ ᱧᱩᱛᱩᱢ ᱫᱚ ᱵᱤᱣᱴᱤ ᱮᱢᱮᱞᱤ ᱵᱳᱰᱤᱝ ᱛᱟᱦᱮᱸ ᱠᱟᱱᱟ᱾ ᱩᱱᱤ ᱫᱚ ᱨᱮᱸᱜᱮᱡ ᱪᱟᱥᱟ ᱜᱷᱟᱨᱚᱸᱡᱽ ᱨᱮᱭ ᱡᱟᱱᱟᱢ ᱞᱮᱱ ᱨᱮᱦᱚᱸ, ᱜᱷᱟᱨᱚᱸᱡᱽ ᱨᱮᱱ ᱫᱚ ᱫᱷᱚᱨᱚᱢ ᱨᱮ ᱠᱟᱡᱟᱠ ᱯᱟᱹᱛᱭᱟᱹᱣᱟᱱ ᱠᱚ ᱛᱟᱦᱮᱸ ᱠᱟᱱᱟ᱾ ᱚᱱᱟᱛᱮ ᱩᱱᱤ ᱫᱚ ᱠᱟᱹᱴᱤᱡ ᱩᱢᱮᱨ ᱠᱷᱚᱱ ᱜᱮ ᱢᱤᱫᱴᱮᱱ ᱯᱟᱥᱴᱚᱨ ᱦᱩᱭ ᱠᱟᱛᱮ ᱫᱷᱚᱨᱚᱢ ᱯᱨᱚᱪᱟᱨ ᱠᱟᱹᱢᱤ ᱨᱮᱭᱟᱜ ᱠᱩᱠᱢᱩᱭᱮ ᱧᱮᱞᱮᱫ ᱠᱟᱱ ᱛᱟᱦᱮᱸ ᱠᱟᱱᱟ᱾ 1889 ᱥᱟᱞ ᱨᱮᱭᱟᱜ 6 ᱱᱚᱵᱷᱮᱢᱵᱚᱨ ᱯᱟᱥᱴᱚᱨ ᱚᱡᱚᱜ ᱥᱤᱫᱽ ᱮ ᱧᱟᱢ ᱠᱮᱫ ᱠᱷᱟᱱ, ᱵᱷᱟᱨᱚᱛ ᱫᱤᱥᱚᱢ ᱨᱮ ᱦᱮᱡ ᱠᱟᱛᱮ ᱞᱟᱨᱥ ᱚᱥᱞᱮᱱᱰ ᱥᱠᱨᱮᱯᱥᱨᱩᱰ ᱠᱟᱹᱢᱤ ᱜᱚᱲᱚᱣᱟᱭ ᱞᱟᱹᱜᱤᱫ ᱢᱚᱱ ᱥᱩᱵᱟᱹᱭ ᱥᱚᱫᱚᱨ ᱠᱮᱫᱟ᱾ 1889 ᱥᱟᱞ ᱨᱮᱭᱟᱜ ᱰᱤᱥᱮᱢᱵᱚᱨ ᱪᱟᱸᱫᱚ ᱱᱚᱨᱣᱮ ᱫᱤᱥᱚᱢ ᱠᱷᱚᱱ ᱡᱟᱦᱟᱡᱽ ᱨᱮ ᱫᱮᱡ ᱠᱟᱛᱮ ᱞᱚᱱᱰᱚᱱ, ᱤᱴᱟᱞᱤ, ᱢᱤᱥᱚᱨ, ᱥᱨᱤᱞᱚᱝᱠᱟ ᱥᱮᱱᱛᱮ ᱠᱳᱞᱠᱟᱛᱟ ᱨᱮᱭᱟᱜ ᱠᱷᱤᱫᱤᱨᱯᱩᱨ ᱰᱚᱠ ᱨᱮᱭ ᱥᱮᱴᱮᱨᱮᱱᱟ ᱟᱨ ᱨᱮᱞ ᱜᱟᱹᱰᱤ ᱨᱮ ᱫᱮᱡ ᱠᱟᱛᱮ ᱦᱟᱣᱲᱟ ᱠᱷᱚᱱ ᱨᱟᱢᱯᱩᱨᱦᱟᱴ ᱥᱴᱮᱥᱚᱱ ᱨᱮ 1890 ᱥᱟᱞ ᱨᱮᱭᱟᱜ 16 ᱡᱟᱱᱩᱣᱟᱨᱤ ᱥᱮᱛᱟᱜ ᱥᱤᱢᱨᱟᱜ ᱚᱠᱛᱮᱭ ᱯᱷᱮᱰ ᱮᱱᱟ ᱟᱨ ᱰᱟᱝᱨᱟ ᱜᱟᱹᱰᱤ ᱛᱮ ᱫᱮᱡ ᱠᱟᱛᱮ ᱵᱮᱱᱟᱜᱟᱹᱰᱤᱭᱟᱹᱭ ᱥᱮᱴᱮᱨ ᱞᱮᱱᱟ᱾ ᱯᱤ.ᱳ. ᱵᱳᱰᱤᱝ ᱫᱚ ᱵᱮᱱᱟᱜᱟᱹᱰᱤᱭᱟᱹᱭ ᱥᱮᱴᱮᱨᱮᱱ ᱠᱷᱟᱱ ᱞᱟᱨᱥ ᱚᱥᱞᱮᱱᱰ ᱥᱠᱨᱮᱯᱥᱨᱩᱰ ᱴᱷᱮᱱ ᱜᱮ ᱥᱟᱱᱛᱟᱞᱤ ᱯᱟᱹᱨᱥᱤ ᱪᱮᱪᱮᱫ ᱮ ᱮᱦᱚᱵ ᱠᱮᱫᱟ᱾ ᱩᱱᱤ ᱫᱚ ᱥᱚᱞᱦᱟᱭ ᱮᱢᱟᱫᱮᱭᱟ, ᱥᱟᱱᱛᱟᱞᱤ ᱪᱮᱫ ᱞᱟᱹᱜᱤᱫ ᱟᱛᱳ ᱟᱛᱳ ᱫᱟᱬᱟᱱ ᱢᱮ, ᱦᱚᱲ ᱠᱚ ᱥᱟᱶᱛᱮ ᱧᱟᱯᱟᱢ ᱠᱟᱛᱮ ᱩᱱᱠᱩ ᱥᱟᱶᱛᱮ ᱜᱟᱞᱢᱟᱨᱟᱣ ᱢᱮ᱾ ᱯᱤ.ᱳ. ᱵᱳᱰᱤᱝ ᱫᱚ ᱟᱡ ᱨᱮᱱ ᱪᱮᱪᱮᱫ ᱜᱩᱨᱩ ᱴᱷᱮᱱ ᱠᱷᱚᱱ ᱱᱚᱝᱠᱟᱱ ᱥᱚᱞᱦᱟᱭ ᱧᱟᱢ ᱠᱮᱫ ᱠᱷᱟᱱ, ᱩᱱᱤ ᱫᱚ ᱚᱱᱠᱟ ᱜᱮᱭ ᱠᱟᱹᱢᱤ ᱠᱮᱫᱟ ᱟᱨ ᱟᱹᱰᱤ ᱩᱥᱟᱹᱨᱟ ᱥᱟᱱᱛᱟᱞᱤ ᱯᱟᱹᱨᱥᱤᱭᱮ ᱪᱮᱫ ᱠᱮᱫᱟ᱾ ᱯᱤ.ᱳ. ᱵᱳᱰᱤᱝ ᱫᱚ ᱟᱛᱳ ᱟᱛᱳᱭ ᱫᱟᱬᱟ ᱠᱮᱫ ᱠᱷᱟᱱᱮ ᱧᱮᱞ ᱠᱮᱫᱼᱟ, ᱦᱚᱲ ᱦᱚᱯᱚᱱ ᱠᱚᱣᱟᱜ ᱫᱚ ᱟᱹᱰᱤ ᱢᱚᱡᱽ ᱢᱚᱡᱽ ᱠᱤᱥᱟᱹ, ᱜᱟᱢ, ᱠᱟᱹᱦᱱᱤ, ᱠᱟᱹᱦᱛᱩᱨ, ᱞᱮᱜᱽ ᱟᱪᱟᱨ ᱟᱨ ᱫᱟᱹᱥᱛᱩᱨ ᱢᱮᱱᱟᱜ ᱛᱟᱠᱚᱣᱟ᱾ ᱚᱱᱟ ᱠᱚ ᱧᱮᱞ ᱠᱟᱛᱮᱭ ᱢᱟᱹᱞᱩᱝ ᱮᱱᱟ ᱟᱨ ᱚᱞ ᱫᱚᱦᱚ ᱠᱟᱛᱮ ᱨᱟᱹᱠᱷᱤ ᱡᱚᱜᱟᱣ ᱨᱮᱭᱟᱜ ᱮ ᱜᱚᱴᱟ ᱠᱮᱫᱟ᱾ ᱞᱟᱨᱥ ᱚᱥᱞᱮᱱᱰ ᱥᱠᱨᱮᱯᱥᱨᱩᱰ ᱟᱡ ᱛᱩᱢᱟᱹᱞᱟᱜ 12,000 ᱥᱟᱱᱛᱟᱞᱤ ᱥᱟᱵᱟᱫ ᱮ ᱮᱢ ᱪᱟᱞ ᱟᱫᱮᱭᱟ᱾ ᱟᱨᱮ ᱢᱮᱛᱟᱫᱮᱭᱟ, ᱦᱟᱯᱮᱱ ᱫᱤᱱ ᱨᱮ ᱟᱢ ᱫᱚ ᱟᱨᱦᱚᱸ ᱥᱟᱱᱛᱟᱞᱤ ᱥᱟᱵᱟᱫ ᱛᱩᱢᱟᱹᱞ ᱡᱟᱣᱨᱟ ᱠᱟᱛᱮ ᱥᱟᱱᱛᱟᱞᱤ ᱠᱟᱛᱷᱟ ᱢᱩᱨᱟᱹᱭ ᱵᱮᱱᱟᱣ ᱢᱮ᱾ ᱱᱚᱣᱟ ᱫᱚ ᱦᱟᱯᱮᱱ ᱯᱤᱲᱦᱤ ᱨᱮᱱ ᱦᱚᱲ ᱠᱚ ᱞᱟᱹᱜᱤᱫ ᱥᱚᱱᱟ ᱟᱨ ᱦᱤᱨᱟᱹᱢᱟᱹᱱᱤ ᱠᱷᱚᱱ ᱦᱚᱸ ᱫᱟᱢᱟᱱᱟᱜ ᱫᱷᱚᱱ ᱦᱩᱭᱩᱜᱼᱟ᱾ ᱛᱟᱭᱚᱢ ᱛᱮ ᱩᱱᱤ ᱫᱚ ᱵᱮᱱᱟᱜᱟᱹᱰᱤᱭᱟᱹ ᱠᱷᱚᱱ ᱢᱩᱦᱩᱞ ᱯᱟᱹᱦᱲᱤᱭ ᱩᱪᱟᱹᱲ ᱮᱱᱟ᱾ ᱚᱸᱰᱮ 12 ᱦᱚᱲᱟᱜ ᱢᱤᱫᱴᱮᱱ ᱚᱱᱚᱞ ᱫᱚᱞ ᱮ ᱵᱮᱱᱟᱣ ᱠᱮᱫᱼᱟ᱾ ᱩᱱᱠᱩ ᱫᱚ ᱟᱛᱳ ᱟᱛᱳ ᱫᱟᱬᱟ ᱠᱟᱛᱮ ᱦᱚᱲ ᱦᱚᱯᱚᱱ ᱠᱚ ᱴᱷᱮᱱ ᱠᱷᱚᱱ ᱜᱟᱢ, ᱠᱟᱹᱦᱱᱤ, ᱠᱟᱹᱦᱛᱩᱨ, ᱞᱮᱜᱽ ᱟᱪᱟᱨ, ᱱᱮᱣ ᱫᱷᱚᱨᱚᱢ ᱮᱢᱟᱱ ᱛᱮᱭᱟᱜ ᱛᱩᱢᱟᱹᱞ ᱠᱚ ᱮᱦᱚᱵ ᱠᱮᱫᱼᱟ᱾ ᱛᱷᱚᱲᱟ ᱥᱮᱨᱢᱟ ᱵᱷᱤᱛᱨᱤ ᱨᱮᱜᱮ ᱟᱭᱢᱟ ᱠᱚ ᱛᱩᱢᱟᱹᱞ ᱠᱮᱫᱼᱟ᱾ ᱚᱱᱟ ᱠᱚᱫᱚ ᱥᱟᱱᱟᱢᱟᱜ ᱯᱤ.ᱳ. ᱵᱳᱰᱤᱝ ᱟᱜ ᱧᱮᱞ ᱛᱚᱫᱟᱨᱚᱛ ᱨᱮ ᱦᱩᱭᱩᱜ ᱠᱟᱱ ᱛᱟᱦᱮᱸ ᱠᱟᱱᱟ᱾ ᱯᱤ.ᱳ. ᱵᱳᱰᱤᱝ ᱫᱚ ᱥᱟᱱᱛᱟᱞ ᱯᱟᱨᱜᱟᱱᱟ ᱨᱮ 44 ᱥᱮᱨᱢᱟᱭ ᱵᱤᱛᱟᱹᱣ ᱠᱮᱫᱼᱟ᱾ ᱩᱱᱤ ᱫᱚ ᱱᱚᱨᱣᱮ ᱠᱷᱚᱱ ᱪᱮᱫ ᱠᱟᱹᱢᱤ ᱞᱟᱹᱜᱤᱫ ᱠᱚ ᱠᱳᱞ ᱞᱮᱫᱮ, ᱚᱱᱟ ᱠᱟᱹᱢᱤ ᱵᱟᱹᱜᱤ ᱠᱟᱛᱮ ᱦᱚᱲ ᱦᱚᱯᱚᱱ ᱠᱚᱣᱟᱜ ᱫᱷᱚᱱ ᱛᱩᱢᱟᱹᱞ ᱨᱮ ᱩᱱᱩᱢ ᱜᱮ ᱛᱟᱦᱮᱸᱭᱮᱱᱟ᱾ ᱯᱤ.ᱳ. ᱵᱳᱰᱤᱝ ᱫᱚ ᱵᱟᱨᱭᱟ ᱥᱟᱱᱛᱟᱞᱤ ᱚᱱᱚᱞ ᱥᱟᱠᱟᱢ ᱨᱮᱱ ᱥᱟᱥᱟᱯᱲᱟᱣᱤᱡ ᱦᱚᱸᱭ ᱛᱟᱦᱮᱸ ᱠᱟᱱᱟ, ᱦᱚᱲ ᱦᱚᱯᱚᱱ ᱨᱮᱱ ᱯᱮᱲᱟ ᱟᱨ ᱯᱮᱲᱟ ᱦᱚᱲ᱾ ᱩᱱᱤᱭᱟᱜ ᱚᱞᱟᱜ ᱯᱩᱛᱷᱤ ᱠᱚ᱾ ᱠᱩᱠᱞᱤ ᱯᱩᱛᱷᱤ, ᱚᱱᱟ ᱫᱚ 1899 ᱥᱟᱞ ᱨᱮ ᱪᱷᱟᱯᱟᱣ ᱟᱠᱟᱱᱟ᱾ ᱵᱟᱭᱵᱮᱞ ᱨᱮᱭᱟᱜ ᱱᱟᱣᱟ ᱱᱤᱭᱚᱢ 1911, ᱵᱟᱭᱵᱮᱞ ᱨᱮᱭᱟᱜ ᱢᱟᱨᱮ ᱱᱤᱭᱚᱢ 1914, ᱥᱮᱨᱮᱧ ᱯᱩᱛᱷᱤ 1912, ᱜᱤᱨᱡᱟᱹ ᱫᱷᱟᱨᱟ 1917 ᱟᱨ ᱦᱚᱲ ᱠᱟᱹᱦᱱᱤ ᱯᱩᱛᱷᱤ ᱫᱚ 1924 ᱨᱮ ᱪᱷᱟᱯᱟᱣ ᱟᱠᱟᱱᱟ᱾ ᱥᱟᱱᱛᱟᱞ ᱯᱷᱳᱠ ᱴᱮᱞ ᱫᱚ ᱯᱮ ᱦᱟᱹᱴᱤᱧ ᱨᱮ ᱢᱮᱱᱟᱜᱼᱟ᱾ ᱯᱟᱹᱦᱤᱞ ᱦᱟᱹᱴᱤᱧ 1924, ᱫᱚᱥᱟᱨ ᱦᱟᱹᱴᱤᱧ 1925 ᱟᱨ ᱛᱮᱥᱟᱨ ᱦᱟᱹᱴᱤᱧ ᱫᱚ 1929 ᱨᱮ ᱪᱷᱟᱯᱟᱣ ᱟᱠᱟᱱᱟ᱾ ᱥᱟᱱᱛᱟᱞ ᱢᱮᱰᱤᱥᱤᱱ ᱦᱚᱸ ᱯᱮ ᱦᱟᱹᱴᱤᱧ ᱨᱮ ᱢᱮᱱᱟᱜ ᱛᱟᱭᱟ᱾ ᱯᱟᱹᱦᱤᱞ ᱦᱟᱹᱴᱤᱧ ᱫᱚ 1925, ᱫᱚᱥᱟᱨ ᱦᱟᱹᱴᱤᱧ ᱫᱚ 1927 ᱟᱨ ᱛᱮᱥᱟᱨ ᱦᱟᱹᱴᱤᱧ ᱫᱚ 1940 ᱨᱮ ᱪᱷᱟᱯᱟᱣ ᱟᱠᱟᱱᱟ᱾ A Chapter of Santali Folklore, ᱱᱚᱣᱟ ᱦᱚᱸ 1924 ᱨᱮ ᱪᱷᱟᱯᱟᱣ ᱟᱠᱟᱱ ᱛᱟᱭᱟ᱾ ᱯᱤ.ᱳ. ᱵᱳᱰᱤᱝ ᱟᱜ ᱥᱟᱱᱛᱟᱞᱤ ᱯᱟᱹᱨᱥᱤ ᱨᱮᱭᱟᱜ ᱨᱮᱦᱮᱫ ᱛᱮᱫ ᱠᱮᱴᱮᱡ ᱞᱟᱹᱜᱤᱫ ᱯᱮᱭᱟ ᱥᱟᱱᱛᱟᱞᱤ ᱜᱨᱟᱢᱟᱨ ᱯᱩᱛᱷᱤ ᱚᱞ ᱟᱠᱟᱫᱟ᱾ ᱢᱮᱴᱮᱨᱤᱭᱟᱞ ᱯᱷᱚᱨ ᱥᱟᱱᱛᱟᱞᱤ ᱜᱨᱟᱢᱟᱨ ᱯᱟᱹᱦᱤᱞ ᱦᱟᱹᱴᱤᱧ 1922, ᱫᱚᱥᱟᱨ ᱦᱟᱹᱴᱤᱧ 1929 ᱟᱨ A Santali Grammar for Beginner ᱫᱚ 1929 ᱨᱮ ᱪᱷᱟᱯᱟᱣ ᱟᱠᱟᱱ ᱛᱟᱭᱟ᱾ ᱯᱤ.ᱳ. ᱵᱳᱰᱤᱝ ᱟᱜ ᱥᱟᱱᱟᱢ ᱠᱷᱚᱱ ᱫᱟᱢᱟᱱᱟᱜ ᱠᱟᱹᱢᱤ ᱫᱚ ᱦᱩᱭᱩᱜ ᱠᱟᱱᱟ ᱢᱚᱬᱮ ᱦᱟᱹᱴᱤᱧ ᱨᱮ ᱥᱟᱱᱛᱟᱞᱤ ᱰᱤᱠᱥᱱᱟᱨᱤ᱾ ᱯᱟᱹᱦᱤᱞ ᱦᱟᱹᱴᱤᱧ 1932, ᱫᱚᱥᱟᱨ ᱦᱟᱹᱴᱤᱧ ᱫᱚ 1934, ᱛᱮᱥᱟᱨ ᱟᱨ ᱯᱩᱱᱟᱜ ᱦᱟᱹᱴᱤᱧ ᱫᱚ 35 ᱟᱨ ᱢᱚᱬᱮᱭᱟᱜ ᱦᱟᱹᱴᱤᱧ ᱫᱚ 1936 ᱨᱮ ᱪᱷᱟᱯᱟᱣ ᱟᱠᱟᱱᱟ᱾ ᱦᱚᱲ ᱦᱚᱯᱚᱱᱟᱜ ᱥᱮᱫᱟᱭ ᱠᱟᱛᱷᱟ ᱧᱩᱛᱩᱢ ᱵᱟᱨᱭᱟ ᱯᱩᱛᱷᱤ ᱪᱷᱟᱯᱟᱣ ᱟᱠᱟᱱ ᱛᱟᱭᱟ, ᱯᱟᱹᱦᱤᱞ ᱦᱟᱹᱴᱤᱧ 1994 ᱟᱨ ᱫᱚᱥᱟᱨ ᱦᱟᱹᱴᱤᱧ ᱫᱚ 2001 ᱨᱮ᱾ ᱦᱚᱲ ᱠᱚᱨᱮᱱ ᱢᱟᱨᱮ ᱦᱟᱯᱲᱟᱢ ᱠᱚ ᱨᱮᱭᱟᱜ ᱠᱟᱛᱷᱟ ᱥᱟᱱᱛᱟᱞᱤ ᱠᱷᱚᱱ ᱤᱝᱞᱤᱥ ᱛᱚᱨᱡᱚᱢᱟ, ᱚᱱᱟ ᱫᱚ 1944 ᱨᱮ ᱪᱷᱟᱯᱟᱣ ᱟᱠᱟᱱ ᱛᱟᱭᱟ᱾ ᱯᱤ.ᱳ. ᱵᱳᱰᱤᱝ ᱫᱚ 1936 ᱥᱟᱞ ᱨᱮ ᱱᱚᱨᱣᱮ ᱫᱤᱥᱚᱢᱮ ᱪᱟᱞᱟᱣ ᱨᱩᱣᱟᱹᱲ ᱮᱱᱟ᱾ ᱩᱱᱤ ᱫᱚ ᱚᱠᱟ ᱠᱚ ᱵᱟᱝ ᱪᱷᱟᱯᱟᱣ ᱟᱠᱟᱱ, ᱚᱱᱟ ᱠᱚ ᱚᱞᱟᱜ ᱫᱚ ᱟᱡ ᱥᱚᱸᱜᱮ ᱛᱮᱜᱮᱭ ᱤᱫᱤ ᱛᱚᱨᱟ ᱠᱮᱫᱟ ᱟᱨ ᱱᱚᱨᱣᱮ ᱨᱮᱭᱟᱜ ᱚᱥᱞᱳ ᱤᱭᱩᱱᱤᱵᱷᱟᱨᱥᱤᱴᱤ ᱨᱮ ᱚᱱᱟ ᱫᱚᱭ ᱫᱚᱦᱚ ᱡᱚᱜᱟᱣ ᱠᱟᱫᱟ᱾ ᱩᱱᱤ ᱫᱚ 1938 ᱥᱟᱞ ᱨᱮᱭᱟᱜ 25 ᱥᱮᱯᱴᱮᱢᱵᱚᱨ ᱰᱮᱱᱢᱟᱨᱠ ᱫᱤᱥᱚᱢ ᱨᱮᱭ ᱵᱮᱸᱰᱟᱣ ᱮᱱᱟ᱾ ᱩᱱᱤ ᱫᱚ ᱱᱤᱛ ᱟᱵᱚ ᱛᱟᱞᱟᱨᱮ ᱵᱟᱹᱱᱩᱭ ᱨᱮᱦᱚᱸ, ᱩᱱᱤᱭᱟᱜ ᱠᱟᱹᱢᱤ ᱠᱚᱛᱮ ᱟᱵᱚ ᱛᱟᱞᱟᱨᱮ ᱱᱤᱛ ᱦᱚᱸ ᱡᱤᱣᱮᱫ ᱜᱮ ᱢᱮᱱᱟᱭᱟ᱾ ᱚᱥᱞᱳ ᱤᱭᱩᱱᱤᱵᱷᱟᱨᱥᱤᱴᱤ ᱨᱮ ᱚᱠᱟ ᱢᱟᱭᱠᱨᱳᱯᱷᱤᱞᱢ ᱮ ᱡᱚᱜᱟᱣ ᱟᱠᱟᱫ, ᱚᱱᱟ ᱠᱚ ᱡᱩᱫᱤ ᱯᱩᱛᱷᱤ ᱨᱩᱯ ᱨᱮ ᱪᱷᱟᱯᱟ ᱞᱮᱱᱠᱷᱟᱱ 200 ᱠᱷᱚᱡ ᱦᱚᱸ ᱰᱷᱮᱨ ᱯᱩᱛᱷᱤ ᱦᱩᱭᱩᱜᱼᱟ᱾ ᱢᱤᱫᱴᱮᱡ ᱟᱹᱠᱤᱞᱟᱱ ᱦᱚᱲᱮ ᱞᱟᱹᱭ ᱟᱠᱟᱫᱟ, ᱫᱷᱟᱹᱨᱛᱤ ᱨᱮ ᱥᱟᱱᱟᱢ ᱥᱟᱱᱛᱟᱞ ᱠᱚ ᱢᱟᱹᱨᱠᱷᱩ ᱢᱟᱨᱟᱜ ᱨᱮᱦᱚᱸ ᱢᱤᱫᱴᱮᱡ ᱥᱟᱱᱛᱟᱞ ᱫᱚ ᱵᱟᱭ ᱢᱟᱹᱨᱠᱷᱩ ᱢᱟᱨᱟᱜᱼᱟ, ᱡᱤᱣᱮᱫ ᱜᱮᱭ ᱛᱟᱦᱮᱱᱟ, ᱩᱱᱤ ᱫᱚᱭ ᱯᱤ.ᱳ. ᱵᱳᱰᱤᱝ ᱠᱟᱱᱟ᱾ ᱞᱟᱨᱥ ᱚᱥᱞᱮᱱ ᱥᱠᱨᱮᱯᱥᱨᱩᱰ ᱫᱚ 1844 ᱥᱟᱞ ᱨᱮᱭᱟᱜ 5 ᱯᱷᱮᱵᱽᱨᱩᱣᱟᱨᱤ ᱱᱚᱨᱣᱮ ᱫᱤᱥᱚᱢ ᱨᱮᱭᱟᱜ ᱯᱷᱮᱵᱨᱤᱠ ᱧᱩᱛᱩᱢ ᱟᱛᱳ ᱨᱮᱭ ᱡᱟᱱᱟᱢ ᱞᱮᱱᱟ᱾ ᱟᱯᱟᱛᱟᱜ ᱧᱩᱛᱩᱢ ᱫᱚ ᱚᱞᱮ ᱱᱤᱞᱯᱷᱮᱱ ᱥᱠᱨᱮᱯᱥᱨᱩᱰ ᱟᱨ ᱮᱸᱜᱟᱛᱟᱜ ᱧᱩᱛᱩᱢ ᱫᱚ ᱮᱞᱤᱭᱟᱹ ᱫᱚᱥᱮᱱ ᱥᱠᱨᱮᱯᱥᱨᱩᱰ ᱠᱟᱱᱟ᱾ ᱩᱱᱤ ᱫᱚ ᱢᱤᱫᱴᱮᱱ ᱢᱤᱥᱚᱱᱟᱨᱤ ᱞᱮᱠᱟᱛᱮ ᱱᱚᱨᱣᱮ ᱫᱤᱥᱚᱢ ᱠᱷᱚᱱ ᱵᱷᱟᱨᱚᱛ ᱛᱮᱭ ᱦᱮᱡ ᱞᱮᱱᱟ᱾ ᱯᱟᱹᱦᱤᱞ ᱨᱮ ᱵᱮᱨᱟᱠᱯᱩᱨ, ᱤᱱᱟᱹ ᱛᱟᱭᱚᱢ ᱨᱟᱸᱪᱤ, ᱯᱩᱨᱩᱞᱤᱭᱟ, ᱥᱤᱣᱲᱤ, ᱵᱮᱞᱵᱩᱱᱤ ᱟᱨ ᱛᱟᱭᱚᱢ ᱛᱮ 1867 ᱥᱟᱞ ᱨᱮᱭᱟᱜ 26 ᱥᱮᱯᱴᱮᱢᱵᱚᱨ ᱵᱤᱱᱟᱜᱟᱹᱲᱤᱭᱟᱹ ᱨᱮ ᱦᱟᱱᱥ ᱯᱮᱴᱟᱨ ᱵᱚᱨᱤᱥᱚᱱ ᱛᱟᱹᱠᱤᱱ ᱢᱤᱥᱚᱱ ᱠᱤᱱ ᱵᱮᱱᱟᱣ ᱠᱮᱫᱼᱟ᱾ ᱚᱱᱟ ᱥᱮᱨᱢᱟ ᱜᱮ ᱥᱠᱩᱞ ᱚᱲᱟᱜ ᱟᱨ ᱠᱚᱲᱟ ᱜᱤᱫᱽᱨᱟᱹ ᱠᱚ ᱞᱟᱹᱜᱤᱫ ᱦᱳᱥᱴᱮᱞ ᱦᱚᱸᱠᱤᱱ ᱵᱮᱱᱟᱣ ᱠᱮᱫᱼᱟ᱾ ᱫᱚᱥᱟᱨ ᱥᱮᱨᱢᱟ ᱫᱚ ᱠᱩᱲᱤ ᱜᱤᱫᱽᱨᱟᱹ ᱠᱚᱣᱟᱜ ᱦᱳᱥᱴᱮᱞ ᱠᱤᱱ ᱵᱮᱱᱟᱣ ᱠᱮᱫᱟ᱾ ᱮᱞ.ᱳ. ᱥᱠᱨᱮᱯᱥᱨᱩᱰ ᱫᱚ ᱵᱮᱱᱟᱜᱟᱹᱲᱤᱭᱟᱹᱭ ᱥᱮᱴᱮᱨᱮᱱ ᱠᱷᱟᱱ ᱥᱟᱱᱛᱟᱞᱤ ᱯᱟᱹᱨᱥᱤ ᱪᱮᱫ ᱨᱮᱭᱟᱜ ᱡᱟᱹᱨᱩᱲ ᱛᱮᱫ ᱮ ᱵᱩᱡᱷᱟᱹᱣ ᱠᱮᱫᱟ᱾ ᱚᱱᱟᱛᱮ ᱩᱱᱤ ᱫᱚ ᱠᱷᱩᱫᱩ ᱴᱷᱮᱱ ᱥᱟᱱᱛᱟᱞᱤᱭᱮ ᱪᱮᱫ ᱠᱮᱫᱟ᱾ ᱥᱟᱱᱛᱟᱞᱤᱭᱮ ᱪᱮᱫ ᱠᱮᱫ ᱠᱷᱟᱱᱮ ᱧᱮᱞ ᱠᱮᱫᱟ ᱥᱟᱱᱛᱟᱞ ᱠᱚ ᱴᱷᱮᱱ ᱫᱟᱢᱟᱱᱟᱜ ᱫᱷᱚᱱ ᱢᱮᱱᱟᱜᱼᱟ᱾ ᱚᱱᱟᱛᱮ ᱩᱱᱤ ᱫᱚ ᱚᱱᱟ ᱠᱚ ᱚᱞ ᱫᱚᱦᱚᱭ ᱨᱮᱭᱟᱜ ᱮ ᱜᱚᱴᱟ ᱠᱮᱫᱟ᱾ ᱮᱞ.ᱳ. ᱥᱠᱨᱮᱯᱥᱨᱩᱰ ᱫᱚ ᱠᱚᱞᱭᱟᱱ ᱜᱩᱨᱩ ᱴᱷᱮᱱ ᱠᱷᱚᱱ ᱟᱸᱡᱚᱢ ᱠᱟᱛᱮ ᱦᱚᱲ ᱠᱚᱨᱮᱱ ᱢᱟᱨᱮ ᱦᱟᱯᱲᱟᱢ ᱠᱚ ᱨᱮᱭᱟᱜ ᱠᱟᱛᱷᱟ ᱯᱩᱛᱷᱤᱭᱮ ᱚᱞ ᱠᱮᱫᱼᱟ᱾ ᱱᱚᱣᱟ ᱯᱩᱛᱷᱤ ᱫᱚ ᱦᱚᱲ ᱦᱚᱯᱚᱱ ᱠᱚ ᱞᱟᱹᱜᱤᱫ ᱫᱟᱢᱟᱱᱟᱜ ᱯᱩᱛᱷᱤ ᱠᱟᱱᱟ᱾ ᱱᱚᱣᱟ ᱫᱚ 1887 ᱥᱟᱞ ᱨᱮ ᱵᱮᱱᱟᱜᱟᱲᱤᱭᱟᱹ ᱢᱤᱥᱚᱱ ᱯᱨᱮᱥ ᱠᱷᱚᱱ ᱪᱷᱟᱯᱟ ᱟᱠᱟᱱᱟ᱾ ᱩᱱᱤ ᱫᱚ 1872 ᱥᱟᱞ ᱨᱮ ᱵᱮᱱᱟᱜᱟᱲᱤᱭᱟᱹ ᱥᱮᱨᱮᱧ ᱯᱩᱛᱷᱤᱭ ᱚᱞ ᱠᱮᱫᱼᱟ᱾ ᱰᱚᱠᱴᱚᱨ ᱜᱨᱟᱦᱟᱢᱟᱜ ᱜᱚᱲᱚ ᱥᱚᱯᱚᱦᱚᱫ ᱛᱮ 1879 ᱥᱟᱞ ᱨᱮ ᱵᱮᱱᱟᱜᱟᱲᱤᱭᱟᱹ ᱨᱮ ᱢᱤᱫᱴᱮᱱ ᱪᱷᱟᱯᱟ ᱢᱮᱥᱤᱱᱮ ᱵᱟᱹᱭᱥᱟᱹᱣ ᱠᱮᱫᱼᱟ᱾ ᱩᱱᱤ ᱫᱚ 1882 ᱥᱟᱞ ᱦᱟᱹᱵᱤᱡ ᱛᱮ ᱦᱚᱲ ᱴᱚᱴᱷᱟ ᱨᱮ 100 ᱠᱷᱚᱱ ᱦᱚᱸ ᱰᱷᱮᱨ ᱥᱠᱩᱞᱮ ᱵᱮᱱᱟᱣ ᱠᱮᱫᱟ ᱟᱨ ᱚᱱᱟ ᱠᱚ ᱥᱠᱩᱞ ᱨᱮ ᱟᱭᱟᱜ ᱚᱞᱟᱜ ᱯᱩᱛᱷᱤ ᱜᱮ ᱯᱟᱲᱦᱟᱣ ᱫᱚ ᱦᱩᱭᱩᱜ ᱠᱟᱱ ᱛᱟᱦᱮᱸ ᱠᱟᱱᱟ᱾ ᱩᱱᱤ ᱫᱚ ᱥᱟᱱᱛᱟᱞᱤ ᱯᱟᱹᱦᱤᱞ ᱯᱩᱛᱷᱤ, ᱥᱟᱱᱛᱟᱞᱤ ᱫᱚᱥᱟᱨ ᱯᱩᱛᱷᱤ, ᱵᱩᱡᱽ ᱨᱟᱠᱟᱵ ᱮᱢᱟᱱ ᱯᱩᱛᱷᱤᱭᱮ ᱚᱞ ᱟᱠᱟᱫᱟ᱾ ᱮᱞ ᱳ ᱥᱠᱨᱮᱯᱥᱨᱩᱰ ᱫᱚ A Grammar of Santali Language ᱧᱩᱛᱩᱢ ᱢᱤᱫᱴᱮᱱ ᱫᱟᱢᱟᱱᱟᱜ ᱯᱩᱛᱷᱤᱭᱮ ᱚᱞ ᱟᱠᱟᱫᱟ᱾ ᱱᱚᱣᱟ ᱫᱚ 1873 ᱥᱟᱞ ᱨᱮ ᱪᱷᱟᱯᱟ ᱟᱠᱟᱱᱟ᱾ ᱩᱱᱤ ᱫᱚ 12,000 ᱥᱟᱱᱛᱟᱞᱤ ᱥᱟᱵᱟᱫ ᱮ ᱛᱩᱢᱟᱹᱞ ᱞᱮᱫᱼᱟ᱾ ᱛᱟᱭᱚᱢ ᱛᱮ ᱚᱱᱟ ᱫᱚ ᱯᱤ ᱳ ᱵᱳᱰᱤᱝ ᱮ ᱮᱢ ᱪᱟᱞ ᱟᱫᱮᱭᱟ᱾ ᱩᱱᱤᱭᱟᱜ ᱟᱨ ᱢᱤᱫᱴᱮᱱ ᱢᱟᱨᱟᱝ ᱠᱟᱹᱢᱤ ᱫᱚ ᱠᱟᱱᱟ ᱦᱚᱲ ᱦᱚᱯᱚᱱ ᱨᱮᱱ ᱯᱮᱲᱟ ᱥᱟᱱᱛᱟᱞᱤ ᱚᱱᱚᱞ ᱥᱟᱠᱟᱢ ᱪᱷᱟᱯᱟ ᱥᱚᱫᱚᱨ᱾ ᱱᱚᱣᱟ ᱚᱱᱚᱞ ᱥᱟᱠᱟᱢ ᱫᱚ 1890 ᱥᱟᱞ ᱨᱮᱭᱟᱜ ᱮᱯᱨᱤᱞ ᱪᱟᱸᱫᱚ ᱠᱷᱚᱱ ᱵᱮᱱᱟᱜᱟᱲᱤᱭᱟᱹ ᱢᱤᱥᱚᱱ ᱯᱨᱮᱥ ᱠᱷᱚᱱ ᱪᱷᱟᱯᱟ ᱮᱦᱚᱵ ᱞᱮᱱᱟ᱾ ᱱᱚᱣᱟ ᱚᱱᱚᱞ ᱥᱟᱠᱟᱢ ᱦᱚᱛᱮᱛᱮ ᱟᱭᱢᱟ ᱚᱱᱚᱞᱤᱭᱟᱹ ᱠᱚ ᱵᱮᱱᱟᱣ ᱟᱠᱟᱱᱟ᱾ ᱥᱟᱱᱛᱟᱞᱤ ᱯᱟᱹᱨᱥᱤ ᱟᱨ ᱚᱱᱚᱞ ᱥᱟᱦᱤᱛᱛᱚ ᱦᱟᱨᱟ ᱵᱩᱨᱩᱭ ᱨᱮ ᱩᱱᱤᱭᱟᱜ ᱮᱱᱮᱢ ᱦᱚᱸ ᱵᱟᱝ ᱠᱚᱢᱟ᱾ ᱩᱱᱤ ᱫᱚ ᱜᱟᱹᱠᱷᱩᱲ ᱥᱟᱱᱛᱟᱞᱤ ᱯᱟᱹᱨᱥᱤ ᱵᱟᱰᱟᱭᱤᱡ ᱟᱨ ᱯᱟᱹᱨᱥᱤ ᱵᱤᱫᱽᱭᱟᱱ ᱮ ᱛᱟᱦᱮᱸ ᱠᱟᱱᱟ᱾ 1910 ᱥᱟᱞ ᱨᱮᱭᱟᱜ 11 ᱰᱤᱥᱮᱢᱵᱚᱨ ᱱᱚᱣᱟ ᱫᱷᱩᱲᱤ ᱫᱷᱟᱹᱨᱛᱤᱭ ᱵᱟᱹᱜᱤᱣᱟᱫᱟ᱾ ᱱᱤᱛ ᱟᱵᱚ ᱛᱟᱞᱟᱨᱮ ᱵᱟᱹᱱᱩᱭ ᱨᱮᱦᱚᱸ, ᱩᱱᱤᱭᱟᱜ ᱠᱟᱹᱢᱤ ᱦᱚᱛᱮᱛᱮ ᱩᱱᱤ ᱫᱚ ᱟᱵᱚ ᱛᱟᱞᱟᱨᱮ ᱡᱤᱣᱮᱫ ᱜᱮ ᱛᱟᱦᱮᱱᱟ᱾ ᱮᱞ ᱳ ᱥᱠᱨᱮᱯᱥᱨᱩᱰ ᱟᱨ ᱯᱤ ᱳ ᱵᱳᱰᱤᱝ ᱟᱜ ᱮᱱᱮᱢ ᱵᱟᱵᱚᱫ ᱛᱮ ᱛᱷᱩᱛᱤ ᱯᱮ ᱟᱸᱡᱚᱢ ᱠᱮᱫ ᱛᱟᱵᱚᱱᱟ᱾ ᱛᱷᱩᱛᱤ ᱠᱮᱫᱟᱭ ᱜᱮᱵᱨᱤᱭᱮᱞ ᱥᱚᱨᱮᱱ᱾ ᱱᱤᱛᱚᱜ ᱟᱸᱡᱚᱢ ᱛᱟᱵᱚᱱ ᱯᱮ ᱜᱟᱯᱟᱱᱟᱜ ᱟᱠᱷᱲᱟ ᱠᱟᱹᱢᱤ ᱦᱚᱨᱟ᱾ ᱜᱟᱯᱟ ᱥᱟᱱᱛᱟᱲᱤ ᱟᱠᱷᱲᱟ ᱨᱮ ᱟᱸᱡᱚᱢᱚᱜᱼᱟ ᱫᱷᱚᱨᱚᱢᱫᱟᱥ ᱥᱚᱨᱮᱱ ᱟᱨ ᱥᱟᱶᱛᱮᱱ ᱠᱚᱣᱟᱜ ᱥᱟᱯᱲᱟᱣ ᱛᱮᱱᱟᱜ ᱫᱚᱝ ᱥᱮᱨᱮᱧ᱾ ᱟᱨ ᱟᱸᱡᱚᱢᱚᱜᱼᱟ ᱟᱸᱡᱚᱢᱤᱭᱟᱹ ᱟᱠᱷᱲᱟ᱾ ᱟᱨᱛᱤ ᱨᱮᱫᱚ ᱠᱤᱱ ᱛᱟᱦᱮᱱᱟ ᱯᱚᱨᱤᱢᱚᱞ ᱦᱮᱢᱵᱽᱨᱚᱢ ᱟᱨ ᱥᱤᱛᱟᱨᱟᱢ ᱵᱟᱥᱠᱮ᱾ ᱜᱟᱯᱟᱱᱟᱜ ᱟᱠᱷᱲᱟ ᱠᱟᱹᱢᱤ ᱦᱚᱨᱟ ᱯᱮ ᱟᱸᱡᱚᱢ ᱠᱮᱫ ᱛᱟᱵᱚᱱᱟ᱾ ᱛᱮᱦᱮᱧᱟᱜ ᱥᱟᱱᱛᱟᱲᱤ ᱟᱠᱷᱲᱟ ᱨᱮᱭᱟᱜ ᱢᱩᱪᱟᱹᱫ ᱨᱮᱫᱚ ᱟᱸᱡᱚᱢ ᱛᱟᱵᱚᱱ ᱯᱮ ᱠᱟᱞᱤᱯᱚᱫᱚ ᱢᱟᱱᱰᱤ ᱟᱨ ᱥᱟᱶᱛᱮᱱ ᱠᱚᱣᱟᱜ ᱥᱟᱯᱲᱟᱣ ᱛᱮᱱᱟᱜ ᱞᱟᱜᱽᱲᱮ ᱥᱮᱨᱮᱧ᱾ ᱥᱮᱨᱮᱧ ᱨᱮᱫᱚ ᱞᱚᱠᱠᱷᱤᱢᱚᱱᱤ ᱢᱩᱨᱢᱩ, ᱟᱨ ᱴᱩᱥᱩ ᱢᱟᱱᱰᱤ᱾ ᱠᱟᱞᱤᱯᱚᱫᱚ ᱢᱟᱱᱰᱤ ᱟᱨ ᱥᱟᱶᱛᱮᱱ ᱠᱚᱣᱟᱜ ᱥᱟᱯᱲᱟᱣ ᱛᱮᱱᱟᱜ ᱞᱟᱜᱽᱲᱮ ᱥᱮᱨᱮᱧ ᱯᱮ ᱟᱸᱡᱚᱢ ᱠᱮᱫ ᱛᱟᱵᱚᱱᱟ᱾ ᱥᱮᱨᱮᱧ ᱨᱮᱫᱚ ᱠᱤᱱ ᱛᱟᱦᱮᱸ ᱞᱮᱱᱟ ᱞᱚᱠᱠᱷᱤᱢᱩᱱᱤ ᱢᱩᱨᱢᱩ ᱟᱨ ᱴᱩᱥᱩ ᱢᱟᱱᱰᱤ᱾ ᱱᱚᱣᱟ ᱥᱮᱨᱮᱧ ᱥᱟᱶ ᱛᱮᱜᱮ ᱛᱮᱦᱮᱧᱟᱜ ᱥᱟᱱᱛᱟᱲᱤ ᱟᱠᱷᱲᱟ ᱫᱚ ᱱᱚᱰᱮ ᱜᱮ ᱢᱩᱪᱟᱹᱫ ᱮᱱᱟ᱾ আকাশবাণী কলকাতা, গ্রামীণ সংবাদ পড়ছি বর্ণালী সিংহ। উত্তর 24 পরগনার বসিরহাট মহকুমার সন্দেশখালীর খুলনা গ্রামে দুষ্কৃতীদের গুলিতে দুই পুলিশ কর্মী, দুজন সিভিক ভলান্টিয়ার এবং এক গ্রামবাসী আহত হওয়ার ঘটনায়